ᱚᱦᱚᱞᱮ᱾ ᱤᱧ ᱫᱚ ᱵᱟᱹᱧ ᱵᱟᱲᱟᱭᱟ᱾ ᱟᱵᱚ ᱟᱹᱛᱩ ᱨᱮ ᱦᱚᱲᱮ ᱜᱚᱡ ᱠᱟᱱᱟ᱾ ᱚᱠᱚᱭᱮ ᱜᱚᱡ ᱮᱱᱟ? ᱥᱩᱨᱩ ᱟᱡ ᱜᱚ᱾ ᱚᱱᱟ ᱫᱚᱠᱚ ᱮᱢ ᱮᱱᱟ? ᱚᱱᱟ ᱵᱟᱹᱧ ᱵᱟᱲᱟᱭᱟ ᱤᱧ ᱫᱚ᱾ ᱦᱟᱺᱰᱤ ᱧᱩ ᱠᱚ ᱮᱢᱚᱜ ᱠᱟᱱᱟ᱾ ᱪᱤᱠᱟᱹᱜ ᱠᱟᱱᱟᱭ, ᱚᱱᱠᱟᱜ ᱠᱟᱱᱟᱭ᱾ ᱵᱤᱡᱽᱞᱤ ᱫᱟᱭ ᱪᱤᱞᱤ ᱦᱚᱵᱚᱨᱮ ᱮᱲ ᱠᱷᱟᱱ ᱫᱚ᱾ ᱛᱚᱵᱮ, ᱪᱮᱫ ᱠᱷᱚᱵᱚᱨ? ᱪᱮᱫ ᱠᱷᱚᱵᱚᱨ? ᱪᱮᱫ ᱠᱷᱚᱵᱚᱨ? ᱟᱫᱚ ᱦᱟᱺᱰᱤ ᱫᱮᱱ, ᱭᱟ ᱯᱟᱹᱣᱨᱟᱹ᱾ ᱟᱢ ᱜᱮᱛᱚ᱾ ᱚᱠᱟᱨᱮᱢ ᱧᱟᱢᱟ? ᱟᱢ, ᱟᱢᱟᱜ ᱚᱱᱛᱮ ᱨᱮ ᱦᱮᱡ ᱮᱱᱟ, ᱱᱚᱛᱮ ᱫᱩᱲᱩᱵ ᱦᱩᱭᱩᱜᱼᱟ᱾ ᱟᱫᱚ ᱵᱟᱹᱱᱩᱜᱼᱟ, ᱛᱤᱦᱤᱧ ᱫᱚ ᱚᱠᱟᱨᱮᱢ ᱧᱟᱢᱟ? ᱦᱚᱞᱟ ᱫᱚ ᱞᱟᱣᱲᱟ ᱵᱟᱢ ᱦᱤᱡᱩᱜ ᱠᱟᱱᱟ᱾ ᱪᱚᱥᱢᱟ ᱦᱚᱨᱚᱜ ᱦᱚᱪᱚ ᱢᱮ᱾ ᱪᱚᱥᱢᱟ ᱫᱚ ᱵᱟᱹᱧ, ᱟᱫᱚ ᱤᱭᱟᱹ ᱦᱚᱪᱚᱭᱟ᱾ ᱤᱧ ᱵᱟᱹᱧ ᱤᱭᱟᱹ ᱛᱟᱢᱟ᱾ ᱛᱚᱵᱮ ᱪᱤᱠᱟᱹᱭᱟ? ᱤᱧ ᱦᱚᱨᱚᱜ ᱞᱮᱜᱟᱭᱟ᱾ ᱵᱟᱭ ᱮᱢᱟᱢᱟ᱾ ᱦᱟᱺᱰᱤ ᱧᱮᱞᱮ ᱢᱮ, ᱦᱟᱺᱰᱤ ᱪᱤᱠᱟᱹᱭᱮᱱᱟ? ᱜᱚᱴᱟ ᱡᱚᱦᱟᱨᱟᱢ᱾ ᱦᱮᱸ? ᱤᱛᱟᱹ ᱫᱚ ᱮᱢ ᱜᱮ᱾ ᱚᱱᱟ ᱦᱚᱸ᱾ ᱪᱤᱠᱟᱹᱭ ᱜᱮᱭᱟ? ᱵᱟᱢ ᱮᱢᱚᱜᱼᱟ? ᱚᱠᱟᱨᱮᱧ ᱧᱟᱢᱟ ᱤᱧ ᱫᱚ? ᱵᱟᱹᱧ ᱥᱩᱨ ᱞᱮᱛᱟᱢ ᱜᱮ ᱛᱚᱵᱮ᱾ ᱟᱞᱚᱢ ᱚᱱᱠᱟᱭᱟ᱾ ᱢᱟ ᱦᱚᱲ ᱢᱤᱫᱴᱮᱡ ᱠᱚᱧᱡᱩᱥ ᱫᱚ ᱵᱷᱤᱲ ᱠᱟᱱᱟ᱾ ᱵᱟᱹᱱᱩᱜᱼᱟ ᱯᱚᱭᱥᱟ᱾ ᱦᱟᱲᱟᱢᱟᱜ ᱛᱟᱠ ᱨᱮ ᱵᱟᱹᱱᱩᱜᱼᱟ᱾ ᱯᱟᱹᱣᱨᱟᱹᱧ ᱪᱚᱰᱚᱨ ᱟᱢᱟ, ᱵᱩᱡᱽ ᱫᱟᱢ ᱥᱮ ᱵᱟᱝ? ᱵᱟᱹᱱᱩᱜᱼᱟ᱾ ᱦᱮᱸ? ᱢᱤᱫ ᱜᱮ ᱦᱚᱲ ᱵᱟᱠᱚ ᱦᱤᱡᱩᱜ ᱠᱟᱱᱟ᱾ ᱟᱨ ᱟᱢ ᱢᱮᱛᱟ ᱠᱚᱢ ᱦᱤᱡᱩᱜ ᱢᱮ ᱥᱮ᱾ ᱪᱤᱠᱟᱹᱜ ᱠᱟᱱᱟ? ᱥᱩᱨᱩᱜ ᱫᱚ᱾ ᱟᱨ ᱱᱤᱛᱚᱜ ᱦᱮᱡ ᱦᱟᱹᱡᱨᱤ ᱠᱟᱱᱟ ᱛᱚᱢ ᱪᱤᱠᱟᱹᱜ ᱠᱟᱱᱟ? ᱚᱠᱚᱭ ᱦᱮᱡ ᱦᱟᱹᱡᱨᱤ? ᱱᱤᱛᱚᱝ ᱫᱚ ᱩᱱᱤ ᱫᱩᱲᱩᱵ ᱟᱠᱟᱱᱟᱭ ᱵᱟᱹᱵᱩ ᱜᱤᱫᱽᱨᱟᱹ, ᱦᱩᱰᱤᱧ ᱢᱟᱨᱟᱝ ᱮ ᱧᱮᱞᱚᱜ ᱠᱟᱱᱟ, ᱵᱮᱥᱤ ᱫᱚ ᱵᱟᱭ ᱥᱮᱬᱟᱣᱟ᱾ ᱩᱱᱤ ᱜᱮ ᱦᱟᱸᱜ ᱱᱤᱛᱚᱜ ᱡᱟᱝ ᱵᱟᱦᱟᱭ ᱚᱱᱟ ᱫᱚᱨᱭᱟ ᱨᱮ ᱵᱚᱦᱮᱞᱟ᱾ ᱟᱫᱚ ᱚᱱᱟ ᱦᱚᱛᱮᱡ ᱛᱮ ᱱᱤᱡᱮᱨᱟᱜ ᱞᱮᱠ ᱵᱷᱮᱠ ᱵᱟᱠᱷᱨᱟ ᱛᱮ ᱚᱸᱰᱮ ᱞᱮ ᱫᱩᱲᱩᱵ ᱦᱚᱪᱚ ᱟᱠᱟᱫᱮᱭᱟ᱾ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ᱾ ᱥᱟᱢᱟᱝ ᱥᱮᱫ ᱠᱷᱚᱱ ᱵᱷᱤᱰᱤᱭᱳ ᱵᱮᱱᱟᱣ ᱵᱟᱭ ᱜᱟᱱᱚᱜᱼᱟ ᱛᱚ, ᱫᱟᱜ ᱢᱮᱱᱟᱜᱼᱟ, ᱚᱱᱟ ᱦᱚᱛᱮᱡ ᱛᱮ ᱛᱟᱭᱚᱢ ᱥᱮᱫ ᱠᱷᱚᱱ ᱵᱷᱤᱰᱤᱭᱳᱭᱮᱫᱼᱟ᱾ ᱤᱧ ᱫᱚ ᱪᱚᱴ ᱨᱮ ᱞᱟᱹᱴᱩᱣᱟ᱾ ᱦᱮᱸ᱾ ᱚᱱᱟ ᱠᱟᱹᱴᱤᱡᱟᱜ ᱫᱚ ᱚᱱᱛᱮ ᱫᱚ ᱚᱱᱛᱮ ᱠᱚ ᱠᱷᱟᱸᱡᱚ᱾ ᱜᱤᱛᱤᱡ ᱠᱟᱱᱟ᱾ ᱦᱮᱸᱭᱟ, ᱦᱟᱥᱟ, ᱦᱟᱥᱟ᱾ ᱱᱩᱭ ᱵᱟᱭ ᱵᱩᱡᱟ, ᱱᱩᱭ ᱵᱟᱭ ᱵᱩᱡᱟ, ᱱᱩᱭ ᱫᱤᱠᱩ ᱜᱮᱲᱚ ᱛᱟᱢ᱾ ᱦᱟᱵᱲᱟᱜ ᱢᱮ᱾ ᱠᱳᱞᱠᱟᱛᱟ ᱨᱮᱱᱟᱜ ᱦᱟᱵᱲᱟᱜ ᱢᱮ, ᱯᱤᱞᱤ᱾ ᱜᱮᱲᱚ᱾ ᱫᱚᱦᱚ ᱠᱟᱫᱟ᱾ ᱦᱮᱸ᱾ ᱩᱱᱤ ᱵᱟᱭ ᱫᱟᱹᱛᱟᱹᱱᱤᱜᱼᱟ? ᱦᱮᱸ, ᱢᱚᱬᱮ ᱜᱚᱴᱮᱡ ᱜᱮ ᱫᱚᱦᱚ ᱠᱮᱫᱟ ᱵᱚᱞᱮ᱾ ᱞᱮ ᱛᱮ ᱠᱟᱯ ᱯᱟᱨᱚᱢ ᱥᱮ᱾ ᱫᱟᱹᱛᱟᱹᱱᱤ᱾ ᱚᱸᱰᱮ ᱞᱟᱹᱣᱠᱟᱹ ᱯᱟᱨᱚᱢ ᱠᱟᱛᱮ ᱜᱮ ᱠᱩᱞᱦᱤ ᱢᱩᱪᱟᱹᱫ ᱨᱮ ᱥᱮᱸᱜᱮᱞ ᱡᱩᱞ ᱦᱩᱭ ᱠᱟᱱᱟ᱾ ᱱᱚᱸᱰᱮ ᱫᱚ ᱛᱤᱱᱟᱹᱜ ᱦᱚᱲ ᱠᱚ ᱯᱟᱭᱨᱟ ᱠᱟᱛᱮ ᱠᱚ ᱦᱤᱡᱩᱜᱼᱟ, ᱱᱚᱸᱰᱮ ᱠᱚ ᱥᱮᱠᱟᱜᱼᱟ, ᱚᱠᱟᱨ ᱵᱟᱫ ᱚᱲᱟᱜ ᱥᱮᱱ ᱠᱚ ᱵᱚᱞᱚᱱᱟ᱾ ᱛᱟᱨᱯᱚᱨᱮ ᱜᱮ ᱱᱚᱜᱼᱚᱭ ᱟᱹᱞᱤᱧ ᱫᱚ ᱢᱚᱴᱚᱨ ᱥᱟᱭᱠᱮᱞ ᱛᱮᱞᱤᱧ ᱥᱮᱱᱚᱜᱚᱜ ᱠᱟᱱᱟ ᱱᱚᱣᱟ ᱠᱩᱞᱦᱤ ᱠᱩᱞᱦᱤ ᱛᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱞᱮ ᱥᱮᱫ ᱫᱚ ᱵᱷᱮᱜᱟᱨ ᱜᱮᱭᱟ ᱱᱤᱭᱚᱢ, ᱟᱯᱮ ᱥᱮᱫ ᱫᱤᱥᱚᱢ ᱪᱮᱫ ᱞᱮᱠᱟ ᱱᱤᱭᱚᱢ? ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱯᱮ ᱛᱟᱦᱮᱸ ᱠᱟᱱᱟ, ᱮᱸᱰᱮᱠᱷᱟᱱ ᱥᱟᱵᱥᱠᱨᱟᱭᱤᱵ ᱠᱟᱜ ᱯᱮ᱾ ᱢᱟ ᱛᱚᱵᱮ ᱡᱚᱦᱟᱨ᱾